ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱴᱟᱱ ᱠᱩᱨᱩ᱾ ᱭᱟ ᱠᱩᱱᱩ᱾ ᱟᱭ? ᱭᱟ ᱠᱩᱱᱩᱢ ᱯᱟᱨᱚᱢ ᱪᱟᱞᱟᱜ ᱠᱟᱱᱟ, ᱤᱧ ᱥᱮᱫ ᱢᱟ ᱵᱟᱢ ᱠᱚᱭᱚᱜᱮᱫ ᱫᱚ᱾ ᱭᱟ ᱠᱚᱭᱚᱜ ᱡᱟᱭᱜᱟ ᱢᱟ ᱮᱴᱟᱜ ᱨᱮ ᱰᱷᱟᱝ ᱟᱠᱟᱱ ᱛᱤᱧ ᱢᱮᱫ ᱢᱟ, ᱟᱫᱚ ᱟᱢ ᱫᱚ ᱪᱤᱠᱟᱹᱧ ᱠᱚᱭᱚᱜ ᱢᱮᱭᱟ ᱛᱟᱞᱟᱝ ᱢᱟᱥᱮ ᱞᱟᱹᱭ ᱢᱮ᱾ ᱱᱩᱭ ᱱᱟᱣᱟ ᱯᱮᱲᱟ ᱦᱚᱲᱴᱟ ᱵᱟᱹᱧ ᱴᱷᱤᱠᱟᱹᱭ ᱠᱟᱱᱟ, ᱚᱠᱚᱭ ᱠᱟᱱᱟ? ᱭᱟ ᱱᱩᱭ ᱵᱟᱢ ᱴᱷᱤᱠᱟᱹᱭ ᱠᱟᱱᱟ ᱵᱟᱝ? ᱚᱠᱚᱭ ᱠᱟᱱᱟ? ᱱᱩᱭ ᱫᱚ ᱢᱟᱞ ᱠᱟᱱᱟᱭᱟ᱾ ᱢᱟᱞ? ᱭᱟ ᱢᱟᱞ᱾ ᱭᱟ ᱢᱟᱞ ᱢᱟ ᱤᱧᱤᱧ ᱵᱟᱲᱟᱭᱟ, ᱰᱟᱺᱜᱩᱣᱟᱹ ᱠᱚᱲᱟ ᱫᱚ ᱰᱟᱺᱜᱩᱣᱟᱹ ᱠᱩᱲᱤ ᱥᱟᱞᱟᱜ᱾ ᱦᱮᱸ? ᱦᱚᱸ᱾ ᱢᱮᱱᱠᱷᱟᱱ ᱟᱢ ᱢᱟᱢ ᱰᱟᱺᱜᱩᱣᱟᱹ ᱜᱮ᱾ ᱦᱚᱸ᱾ ᱵᱟᱹᱦᱩ ᱠᱩᱲᱤ ᱫᱚ ᱪᱤᱠᱟᱹᱛᱮᱭ ᱢᱟᱞ ᱮᱱᱟᱭ? ᱢᱟᱱᱮ, ᱦᱮᱸ᱾ ᱢᱟᱱᱮ, ᱧᱮᱞ ᱢᱮ ᱛᱟᱞᱟᱝ, ᱦᱮᱸ᱾ ᱧᱮᱞ ᱢᱮ, ᱟᱢᱟᱜ ᱵᱚᱭᱮᱥ ᱦᱚᱸ ᱛᱟᱢ ᱵᱟᱹᱪᱩᱜᱼᱟ ᱱᱤᱛᱚᱜ, ᱵᱩᱡᱷᱟᱹᱣ ᱥᱮ? ᱱᱚᱣᱟ ᱠᱟᱛᱷᱟ ᱵᱩᱡᱷᱟᱹᱣ ᱟᱢ ᱠᱟᱹᱴᱤᱡ ᱢᱩᱥᱠᱤᱞᱚᱜᱼᱟ᱾ ᱦᱮᱸ᱾ ᱚᱱᱟ ᱠᱷᱟᱹᱛᱤᱨ ᱵᱩᱡᱷᱟᱹᱣ ᱧᱚᱜ ᱟᱢ ᱠᱟᱱᱟ, ᱟᱪᱪᱷᱟ᱾ ᱵᱩᱡᱷᱟᱹᱣ ᱥᱮ? ᱡᱤᱱᱤᱥᱴᱟ ᱦᱩᱭᱩᱜ ᱠᱟᱱᱟ, ᱟᱪᱪᱷᱟ᱾ ᱟᱢ ᱡᱚᱠᱷᱚᱱ ᱜᱟᱹᱰᱤᱢ ᱪᱟᱹᱞᱩᱭᱟ, ᱞᱟᱭᱥᱮᱱᱥ ᱫᱚᱨᱠᱟᱨ ᱥᱮ ᱵᱟᱝᱟ ᱞᱟᱹᱭ ᱢᱮ? ᱤᱠᱷᱟᱹᱱ ᱡᱩᱫᱤ ᱥᱟᱭᱠᱮᱞᱮᱢ ᱪᱟᱹᱞᱩᱭᱟ, ᱞᱟᱭᱥᱮᱱᱥ ᱫᱚᱨᱠᱟᱨ ᱠᱤ? ᱵᱟᱝ ᱜᱮ᱾ ᱚᱱᱠᱟ ᱜᱮ, ᱡᱩᱫᱤ ᱢᱤᱫᱴᱮᱱ ᱰᱟᱺᱜᱩᱣᱟᱹ ᱠᱩᱲᱤᱢ ᱫᱩᱞᱟᱹᱲᱮᱭᱟ, ᱟᱹᱰᱤᱜᱟᱱ ᱯᱟᱨᱢᱤᱥᱚᱱ ᱫᱚᱨᱠᱟᱨ᱾ ᱯᱟᱨᱢᱤᱥᱚᱱ ᱫᱚᱨᱠᱟᱨ ᱥᱮ ᱵᱟᱝ? ᱢᱟᱱᱮ ᱞᱟᱭᱥᱮᱱᱥ ᱫᱚᱨᱠᱟᱨ᱾ ᱢᱮᱱᱠᱷᱟᱱ ᱵᱟᱹᱦᱩ ᱠᱩᱲᱤ ᱞᱟᱹᱜᱤᱫ ᱞᱟᱭᱥᱮᱱᱥ ᱫᱚ ᱵᱟᱭ ᱫᱚᱨᱠᱟᱨᱟ᱾ ᱭᱟ, ᱱᱚᱣᱟ ᱠᱟᱛᱷᱟ ᱢᱟ ᱤᱧ ᱢᱟ ᱵᱟᱹᱧ ᱵᱷᱟᱹᱵᱤ ᱛᱤᱭᱳᱜ ᱠᱟᱜᱼᱟ᱾ ᱚ, ᱚᱱᱟ ᱠᱷᱟᱹᱛᱤᱨ ᱟᱢ ᱫᱚ ᱰᱟᱺᱜᱩᱣᱟᱹ ᱠᱩᱲᱤ ᱵᱚᱫᱚᱞ ᱛᱮ ᱵᱟᱹᱦᱩ ᱠᱩᱲᱤ ᱜᱮ ᱟᱫᱚᱢ ᱢᱟᱞᱮᱫ ᱠᱚᱣᱟ ᱵᱟ? ᱡᱟᱦᱟᱱᱟᱜ ᱮᱴᱠᱮᱴᱚᱬᱮ ᱦᱩᱭᱩᱜᱼᱟ, ᱵᱩᱡᱷᱟᱹᱣᱮᱫ ᱟᱢ ᱥᱮ? ᱦᱮᱸ, ᱦᱮᱸ, ᱦᱮᱸ᱾ ᱡᱟᱦᱟᱱᱟᱜ ᱮᱴᱠᱮᱴᱚᱬᱮ ᱦᱩᱭᱩᱜᱼᱟ, ᱚᱱᱟ ᱫᱚ ᱤᱧ ᱫᱚ ᱵᱟᱹᱧ ᱫᱟᱭᱚᱜᱼᱟ, ᱫᱟᱭᱚᱜᱼᱟᱭ ᱟᱡ ᱡᱟᱶᱟᱭ᱾ ᱦᱳᱭ, ᱦᱳᱭ, ᱦᱳᱭ᱾ ᱵᱩᱡᱷᱟᱹᱣ ᱠᱮᱜ ᱟᱹᱧ, ᱵᱩᱡᱷᱟᱹᱣ ᱠᱮᱜ ᱟᱹᱧ᱾ ᱦᱳᱭ, ᱴᱷᱤᱠ᱾ ᱴᱷᱤᱠ ᱜᱮᱭᱟ, ᱴᱷᱤᱠ ᱜᱮᱭᱟ, ᱢᱟ ᱛᱟᱞᱟᱝ, ᱦᱮᱸ, ᱪᱟᱞᱟᱣ ᱧᱚᱜᱚᱜ ᱠᱟᱱᱟᱞᱤᱧ ᱟᱫᱚ᱾ ᱥᱮᱱᱚᱜ ᱢᱮ᱾ ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱴᱟᱱ ᱠᱩᱨᱩ, ᱴᱟᱠᱩᱨᱩ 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 ᱴᱟᱠᱩ, ᱰᱟᱝᱜᱤ, ᱰᱟᱝᱜᱤ, ᱰᱟᱝᱜᱤ᱾ ᱮ ᱦᱚᱯᱚᱱ ᱵᱟᱹᱵᱩ᱾ ᱦᱤᱞᱤ, ᱟᱢ ᱫᱚ ᱱᱚᱛᱮ ᱨᱮᱢ ᱫᱩᱲᱩᱵ ᱟᱠᱟᱱᱟ ᱵᱟ? ᱦᱳᱭ᱾ ᱟᱢᱟᱜ ᱡᱟᱛᱨᱟ ᱧᱮᱞᱮᱢ ᱪᱟᱞᱟᱣ ᱞᱮᱱ ᱫᱚ? ᱦᱳᱭ, ᱪᱟᱞᱟᱣ ᱞᱮᱱᱟᱹᱧ᱾ ᱱᱩᱭ ᱯᱮᱲᱟ ᱦᱚᱲ ᱫᱚ ᱚᱠᱚᱭᱮᱢ ᱟᱹᱜᱩᱣᱟᱫ ᱵᱚᱱᱟ? ᱱᱩᱭ ᱵᱟ, ᱱᱩᱭ ᱫᱚ ᱟᱞᱮᱭᱤᱡ ᱞᱮᱸᱰᱚᱝ᱾ ᱵᱟᱝᱟ, ᱵᱟᱝᱟ, ᱮᱴᱟᱜᱟᱜ ᱤᱧ ᱞᱟᱹᱭ ᱠᱮᱭᱟ᱾ ᱱᱩᱭ ᱫᱚ ᱟᱞᱮᱭᱤᱡ ᱢᱮᱰᱟᱢ, ᱚᱱᱮ ᱫᱚ ᱠᱟᱹᱢᱤᱧ ᱪᱟᱞᱟᱜ ᱠᱟᱱ ᱫᱚ ᱫᱤᱱ ᱜᱮ᱾ ᱚᱸᱰᱮᱱᱤᱡ ᱱᱩᱭ ᱫᱚ ᱢᱮᱰᱟᱢ, ᱵᱩᱡᱷᱟᱹᱣ ᱥᱮ᱾ ᱟᱫᱚ ᱡᱚᱠᱷᱚᱱ ᱡᱟᱛᱨᱟ ᱠᱷᱚᱱᱤᱧ ᱨᱩᱣᱟᱹᱲ ᱦᱤᱡᱩᱜ ᱠᱟᱱᱟ, ᱩᱱ ᱡᱚᱠᱷᱚᱱ ᱩᱱᱤ ᱢᱮᱰᱟᱢᱤᱧ ᱧᱟᱢ ᱠᱮᱫᱮᱭᱟ ᱦᱚᱨ ᱨᱮ᱾ ᱟᱫᱚ ᱢᱤᱛᱟᱹᱧ ᱠᱟᱱᱟ, "ᱱᱚᱛᱮ ᱨᱮ ᱚᱠᱟ ᱥᱮᱫ ᱨᱮ ᱟᱯᱮ ᱚᱲᱟᱜ ᱢᱮᱱᱟᱜ ᱫᱚ, ᱫᱟᱜ ᱠᱟᱹᱴᱤᱡ ᱤᱧ ᱧᱩ ᱛᱚᱨᱟᱭᱟ᱾" ᱚᱱᱟᱛᱤᱧ ᱢᱮᱱᱮᱫ ᱛᱟᱦᱮᱱ, ᱫᱟᱜ ᱜᱮ ᱡᱩᱫᱤ ᱦᱩᱱᱟᱹᱝ ᱠᱚᱢ ᱧᱚᱜ ᱮᱢ ᱮᱢᱟᱞᱤᱧ ᱠᱷᱟᱱ, ᱢᱟᱹᱰᱤ ᱫᱟᱜ ᱞᱤᱧ ᱧᱩ ᱧᱚᱜ ᱠᱮᱭᱟ ᱦᱩᱱᱟᱹᱝ ᱟᱫᱚ᱾ ᱭᱟ, ᱤᱧ ᱦᱤᱞᱤ ᱫᱚ ᱚᱠᱟᱭᱮᱱᱟ? ᱚᱸᱰᱮ ᱜᱮᱛᱚ ᱫᱩᱲᱩᱵ ᱞᱮᱱᱟ᱾ ᱟᱢ ᱫᱚ ᱱᱟᱦᱟᱜ ᱤᱧ ᱯᱟᱹᱪᱷᱞᱟᱹᱢ ᱦᱮᱡ ᱟᱠᱟᱱᱟ ᱵᱟ? ᱪᱚᱢᱠᱟᱣ ᱜᱚᱫᱚᱜ ᱠᱟᱱᱟ ᱵᱟ? ᱤᱧ ᱫᱚ ᱦᱟᱱᱟ ᱫᱷᱤᱨᱤ ᱜᱟᱫᱟ ᱪᱮᱛᱟᱱ ᱨᱤᱧ ᱯᱟᱱᱛᱮᱭᱮᱫ ᱢᱮᱭᱟ᱾ ᱟᱢ ᱨᱚᱲ ᱨᱚᱲ ᱵᱷᱤᱛᱤᱨ ᱛᱮᱜᱮ ᱟᱢ ᱛᱟᱭᱚᱢ ᱨᱤᱧ ᱛᱤᱸᱜᱩ ᱟᱠᱟᱱ ᱛᱟᱦᱮᱸᱫ᱾ ᱦᱳᱭ, ᱪᱚᱞᱚ, ᱫᱟᱜ ᱛᱮᱫ ᱠᱟᱹᱴᱤᱡ ᱪᱷᱟᱹᱱᱤ ᱧᱚᱜ ᱟᱹᱞᱤᱧ ᱢᱮ, ᱠᱷᱟᱹᱞᱤ ᱧᱩ ᱠᱮᱲᱠᱮᱲ ᱧᱚᱜ ᱠᱚᱜᱼᱟ ᱞᱤᱧ ᱦᱩᱱᱟᱹᱝ᱾ ᱫᱟᱜ ᱢᱟᱧ ᱪᱷᱟᱹᱱᱤᱭᱟᱵᱤᱱ ᱜᱮᱭᱟ᱾ ᱦᱮᱸ᱾ ᱟᱢ ᱢᱟᱢ ᱵᱟᱰᱟᱭ ᱜᱮᱭᱟ, ᱰᱟᱺᱜᱩᱣᱟᱹ ᱠᱚᱲᱟ ᱠᱟᱱᱟᱢ᱾ ᱮᱠ ᱱᱚᱢᱵᱚᱨ᱾ ᱟᱨ ᱵᱟᱹᱦᱩ ᱠᱩᱲᱤᱢ ᱟᱹᱜᱩ ᱟᱠᱟᱫᱮᱭᱟ, ᱟᱹᱛᱩ ᱦᱚᱲ ᱠᱚ ᱪᱮᱫ ᱠᱚᱠᱚ ᱢᱚᱱᱮᱭᱟ, ᱞᱟᱹᱭ ᱢᱮᱥᱮ? ᱮ ᱦᱤᱞᱤ, ᱪᱮᱫ ᱦᱚᱸ ᱵᱟᱠᱚ ᱢᱚᱱᱮᱭᱟ᱾ ᱱᱩᱭ ᱫᱚ ᱵᱟᱹᱦᱩ ᱠᱩᱲᱤ ᱜᱮᱥᱮ ᱵᱟᱹᱦᱩ ᱠᱩᱲᱤ, ᱱᱩᱭ ᱫᱚ ᱢᱟᱰᱟᱢ ᱠᱟᱱ ᱛᱟᱞᱮ ᱫᱚ᱾ ᱢᱟᱰᱟᱢ ᱢᱟ ᱢᱟᱰᱟᱢ, ᱟᱫᱚ ᱥᱟᱨ ᱠᱚ ᱦᱮᱡ ᱞᱮᱱ ᱛᱟᱯᱮ ᱠᱷᱟᱱ? ᱥᱟᱨ ᱠᱚ ᱟᱫᱚ ᱡᱩᱫᱤ ᱵᱟᱠᱚ ᱦᱤᱡᱩᱜᱼᱟ, ᱪᱮᱫ ᱤᱧ ᱫᱚ ᱟᱫᱚ ᱨᱟᱫ ᱨᱟᱫᱤᱧ ᱜᱚᱦᱚᱲ ᱟᱹᱜᱩ ᱠᱚᱣᱟ? ᱚᱱᱟ ᱜᱚᱦᱚᱲ ᱠᱟᱛᱷᱟ ᱠᱚᱫᱚ ᱵᱟᱹᱧ ᱢᱮᱱᱮᱜᱼᱟ᱾ ᱟᱫᱚ ᱚᱠᱟ ᱠᱟᱛᱷᱟᱢ ᱢᱮᱱᱮᱫ ᱛᱟᱦᱮᱸᱫ? ᱟᱸᱡᱚᱢ ᱢᱮ, ᱱᱩᱭ ᱫᱚ ᱤᱫᱤ ᱦᱚᱴᱚ ᱠᱟᱭ ᱢᱮ, ᱪᱟᱞᱟᱜ ᱵᱤᱱ ᱫᱚ, ᱤᱧ ᱫᱚ ᱚᱲᱟᱜ ᱫᱚ ᱵᱟᱹᱧ ᱵᱚᱞᱚ ᱦᱚᱪᱚ ᱟᱵᱤᱱᱟ᱾ ᱮ ᱦᱤᱞᱤ, ᱵᱚᱞᱚ ᱫᱚ ᱵᱟᱢ ᱵᱚᱞᱚ ᱦᱚᱪᱚ ᱟᱹᱞᱤᱧ ᱨᱮᱦᱚᱸ, ᱠᱷᱟᱹᱞᱤ ᱫᱟᱜ ᱠᱟᱹᱴᱤᱡ ᱮᱢᱟ ᱟᱹᱞᱤᱧ ᱢᱮᱥᱮ, ᱠᱟᱹᱴᱤᱡ ᱴᱟᱱᱟᱣ ᱧᱚᱜ ᱠᱟᱛᱮ᱾ ᱵᱟᱝᱟ, ᱵᱟᱝᱟ, ᱚᱠᱚᱭ ᱠᱚᱠᱚ ᱦᱤᱡᱩᱜᱼᱟ ᱡᱩᱫᱤ, ᱟᱨᱦᱚᱸ ᱤᱧ ᱜᱮ ᱵᱟᱹᱲᱤᱡ ᱠᱚ ᱢᱚᱱᱮᱧᱟ᱾ ᱫᱩ, ᱫᱩ, ᱪᱟᱞᱟᱜ ᱮ ᱦᱤᱞᱤ, ᱚᱠᱚᱭ ᱦᱚᱸ ᱵᱟᱠᱚ ᱦᱤᱡᱩᱜᱼᱟ, ᱠᱷᱟᱹᱞᱤ ᱫᱟᱜ ᱠᱟᱹᱴᱤᱡ ᱮᱢᱟ ᱟᱹᱞᱤᱧ ᱢᱮᱥᱮ᱾ ᱵᱟᱝᱟ, ᱞᱟᱹᱭᱟᱫ ᱢᱤᱭᱟᱹᱧ ᱥᱮ ᱟᱢ᱾ ᱮ ᱦᱤᱞᱤ, ᱫᱟᱜ ᱠᱟᱹᱴᱤᱡ ᱮᱢᱟ ᱟᱹᱞᱤᱧ ᱢᱮᱥᱮ᱾ ᱪᱮᱫ ᱞᱮᱠᱟᱢ ᱞᱟᱹᱭᱟᱹᱧ ᱠᱟᱱᱟ, ᱦᱮᱸ? ᱮ ᱦᱤᱞᱤ, ᱫᱟᱜ ᱠᱟᱹᱴᱤᱡ ᱮᱢᱟᱹᱧ ᱢᱮᱥᱮ, ᱢᱮᱛᱟᱜ ᱟᱢ ᱫᱚ ᱵᱟᱢ ᱜᱟᱱᱚᱜᱼᱟ᱾ ᱢᱮᱛᱟᱢ ᱠᱟᱹᱱᱟᱹᱧ ᱥᱮ ᱤᱫᱤ ᱦᱚᱴᱚ ᱠᱟᱭ ᱢᱮ᱾ ᱟᱯᱮ ᱟᱞᱚᱢ ᱫᱟᱞ, ᱵᱟᱭ ᱜᱟᱱᱚᱜᱼᱟ, ᱵᱟᱭ ᱮᱢᱚᱜᱼᱟ, ᱵᱩᱡᱷᱟᱹᱣ ᱥᱮ, ᱵᱟᱭ ᱮᱢᱚᱜᱼᱟ, ᱠᱩᱧᱡᱩᱥ ᱜᱮᱭᱟᱭ ᱱᱩᱭ, ᱟᱹᱰᱤ ᱤᱭᱟᱹ ᱜᱮᱭᱟ, ᱪᱮᱫ ᱤᱧ ᱢᱮᱱᱮᱫ ᱛᱟᱦᱮᱱ ᱥᱮ, ᱦᱳᱭ᱾ ᱪᱮᱫ? ᱵᱟᱠᱷᱟᱱ ᱫᱚ ᱤᱭᱟᱹ, ᱦᱳᱴᱮᱞ ᱞᱟᱝ ᱪᱟᱞᱟᱜᱼᱟ, ᱦᱳᱴᱮᱞ, ᱵᱩᱡᱷᱟᱹᱣ ᱥᱮ᱾ ᱦᱳᱴᱮᱞ? ᱦᱳᱭ᱾ ᱚᱦᱚ, ᱢᱟ, ᱤᱧᱟᱹᱜ ᱯᱚᱠᱮᱴ ᱨᱮᱢᱟ ᱵᱟᱹᱪᱩᱜᱼᱟ, ᱵᱩᱡᱷᱟᱹᱣ ᱥᱮ, ᱟᱨ ᱪᱮᱫ ᱦᱳᱴᱮᱞ ᱦᱚᱸᱢ ᱪᱟᱞᱟᱜᱼᱟ? ᱤᱭᱟᱹ ᱞᱟᱝ ᱪᱟᱞᱟᱜᱼᱟ, ᱯᱷᱨᱤ ᱯᱷᱟᱭᱟᱨ ᱞᱟᱝ ᱪᱟᱞᱟᱜᱼᱟ, ᱵᱩᱡᱷᱟᱹᱣ᱾ Free fire? ᱚᱦ, ᱭᱟ, ᱯᱷᱨᱤ ᱯᱷᱟᱭᱟᱨ ᱫᱚ ᱵᱟᱝ, ᱯᱷᱨᱤ ᱯᱟᱨᱠ᱾ ᱢᱟᱱᱮ ᱤᱧ ᱪᱮᱫ ᱤᱧ ᱢᱮᱱᱮᱫᱼᱟ ᱥᱮ, ᱚᱱᱟ ᱰᱟᱹᱦᱤ ᱰᱩᱝᱨᱤ ᱞᱟᱴᱟ ᱜᱟᱡᱟᱲ, ᱵᱩᱡᱷᱟᱹᱣ ᱥᱮ, ᱚᱱᱛᱮ ᱠᱷᱟᱱ ᱫᱚ ᱠᱷᱚᱨᱪᱟ ᱦᱚᱸ ᱵᱟᱹᱪᱩᱜᱼᱟ, ᱵᱩᱡᱷᱟᱹᱣ᱾ ᱪᱮᱫ ᱮᱢ ᱞᱟᱹᱭᱟ, ᱪᱟᱞᱟᱜ ᱟᱞᱟᱝ? ᱜᱟᱱᱚᱜ ᱜᱮᱭᱟ᱾ ᱪᱚᱞᱚ ᱞᱟᱝ ᱪᱟᱞᱟᱜᱼᱟ, ᱤᱧ ᱧᱮᱞ ᱥᱮ᱾ Oh no! ᱮ ᱠᱩᱱᱩ, ᱠᱩᱱᱩ ᱭᱟ᱾ ᱮᱭ᱾ ᱮ ᱠᱩᱱᱩ᱾ ᱦᱮᱸ᱾ ᱪᱮᱫ ᱭᱟ? ᱟᱢ ᱫᱚ ᱱᱚᱣᱟ ᱜᱟᱡᱟᱲ ᱨᱮᱫᱚ ᱪᱮᱫ ᱮᱢ ᱪᱤᱠᱟᱹᱭᱮᱫ ᱛᱟᱦᱮᱸᱫ? ᱭᱟ, ᱟᱢ ᱢᱤᱫᱴᱟᱝ ᱡᱤᱱᱤᱥᱮᱢ ᱴᱷᱤᱠᱟᱹ ᱫᱟᱲᱮᱭᱟᱜ ᱠᱟᱱᱟ ᱥᱮ ᱵᱟᱝ? ᱪᱮᱫ ᱡᱤᱱᱤᱥ? ᱡᱤᱱᱤᱥᱴᱟᱜ ᱦᱩᱭᱩᱜ ᱠᱟᱱᱟ, ᱦᱮᱸ᱾ ᱢᱟᱱᱮ, ᱱᱮᱛᱟᱨ ᱢᱟ ᱫᱟᱜ ᱫᱤᱱ ᱥᱮ, ᱯᱩᱴᱠᱟᱹ ᱠᱚᱠᱚ ᱥᱤᱰᱜᱤᱨ ᱟᱠᱟᱱᱟ, ᱵᱩᱡᱷᱟᱹᱣ᱾ ᱯᱩᱴᱠᱟᱹ ᱦᱟᱞᱟᱝ ᱞᱤᱧ ᱪᱟᱞᱟᱣ ᱞᱮᱱᱟ᱾ ᱜᱟᱡᱟᱲ ᱵᱷᱤᱛᱤᱨ, ᱜᱟᱡᱟᱲ ᱵᱷᱤᱛᱤᱨ ᱨᱮ ᱯᱩᱴᱠᱟᱹ? ᱭᱟ, ᱯᱩᱴᱠᱟᱹ ᱢᱟᱱᱮ ᱫᱚ ᱵᱩᱡᱷᱟᱹᱣ ᱢᱮ, ᱦᱟᱱᱟ ᱯᱩᱴᱠᱟᱹ, ᱦᱟᱱᱟ᱾ ᱪᱮᱫ ᱟᱠᱟᱛᱤᱧ ᱵᱩᱡᱷᱟᱹᱣ ᱦᱚᱪᱚ ᱢᱮᱭᱟ? ᱦᱮᱸ᱾ ᱦᱮᱸ? ᱦᱮᱸ᱾ ᱟᱢ ᱡᱮ ᱱᱚᱰᱮᱢ ᱵᱚᱞᱚᱣᱟ, ᱦᱮᱸ᱾ ᱤᱧᱟᱜ ᱢᱮᱫ ᱨᱮᱢ ᱯᱟᱲᱟᱣᱮᱱᱟ, ᱴᱷᱤᱠ ᱮᱱᱟ᱾ ᱡᱩᱫᱤ ᱟᱨ ᱚᱠᱚᱭᱟᱜ ᱢᱮᱫ ᱨᱮᱢ ᱯᱟᱲᱟᱣ ᱠᱚᱜᱼᱟ, ᱛᱚᱵᱮ ᱚᱵᱚᱥᱛᱟ ᱪᱮᱫ ᱪᱤᱠᱟᱹ ᱠᱚᱜᱼᱟᱢ ᱴᱷᱤᱠᱟᱹ ᱫᱟᱲᱮᱭᱟᱜ? ᱯᱷᱟᱭᱴᱤᱝ? ᱦᱮᱸ? ᱯᱩᱨᱟᱹ ᱯᱷᱟᱭᱴᱤᱝ ᱦᱩᱭ ᱠᱚᱜᱼᱟ᱾ ᱭᱟ, ᱟᱢ ᱫᱚᱠᱚ ᱛᱚᱞ ᱠᱮᱢᱟ᱾ ᱛᱚᱞ ᱟᱛᱮᱫ ᱠᱚ ᱛᱚᱞ ᱞᱟᱴᱷᱟ ᱟᱢᱟ, ᱵᱩᱡᱷᱟᱹᱣ? ᱟᱢ ᱥᱟᱞᱟ ᱪᱷᱳᱴᱟ ᱦᱟᱲᱟᱢ ᱫᱚ ᱡᱤᱵᱚᱱ ᱨᱮ ᱢᱟᱱᱮ ᱢᱤᱫᱴᱟᱝ ᱜᱟᱱ ᱦᱚᱸ ᱵᱮᱥ ᱠᱟᱛᱷᱟ ᱢᱟ ᱵᱟᱢ ᱞᱟᱹᱭ ᱟᱹᱫᱤᱧᱟ, ᱢᱮᱱᱠᱷᱟᱱ ᱧᱟᱯᱟᱢ ᱯᱤᱪᱷᱩ ᱚᱥᱟᱹᱜᱩᱱ ᱠᱟᱛᱷᱟ ᱜᱮ ᱪᱟᱜ ᱮᱢ ᱢᱤᱛᱟᱹᱧ ᱠᱟᱱᱟ ᱭᱟ? ᱥᱟᱞᱟ ᱢᱤᱫᱴᱟᱝ ᱫᱩᱞᱟᱹᱲᱤᱭᱟᱹ ᱟᱹᱜᱩ ᱠᱟᱛᱮ ᱱᱚᱰᱮ ᱪᱮᱫ ᱞᱮᱠᱟ ᱨᱮᱞᱤᱧ ᱪᱤᱠᱟᱹᱭᱮᱫᱼᱟ, ᱚᱱᱟ ᱡᱤᱱᱤᱥ ᱠᱚ ᱵᱟᱲᱟᱭ ᱠᱟᱛᱮ ᱟᱨᱦᱚᱸ ᱵᱩᱫᱷᱤᱢ ᱮᱢᱟᱞᱤᱧᱟ᱾ ᱥᱟᱞᱟ ᱵᱚᱭᱚᱥᱠᱚ ᱦᱚᱲ ᱦᱤᱥᱟᱹᱵ ᱛᱮ ᱟᱢ ᱫᱚ ᱟᱨᱦᱚᱸ ᱚᱥᱟᱹᱜᱩᱱ ᱠᱟᱛᱷᱟ ᱜᱮᱢ ᱢᱮᱛᱟᱞᱤᱧᱟ᱾ ᱦᱟᱹᱥ, ᱟᱢᱟᱜ ᱠᱟᱛᱷᱟ ᱫᱚ ᱵᱟᱹᱧ ᱟᱸᱡᱚᱢᱟ, ᱦᱟᱯᱮ ᱛᱤᱧᱤᱧ ᱤᱫᱤ ᱞᱮᱜᱮ ᱦᱟᱱᱛᱮ᱾ ᱮ ᱠᱩᱱᱩ, ᱠᱩᱱᱩ, ᱮ ᱠᱩᱱᱩ, ᱮ ᱠᱩᱱᱩ, ᱟᱸᱡᱚᱢ ᱢᱮ᱾ ᱵᱟᱭ ᱟᱸᱡᱚᱢ ᱞᱮᱫ᱾ ᱱᱩᱭ ᱥᱟᱲᱟ ᱠᱩᱱᱩ ᱫᱚ ᱵᱟᱭ ᱟᱸᱡᱚᱢ ᱞᱮᱫ᱾ ᱡᱟᱦᱟᱸ ᱛᱤᱥ ᱜᱤᱧ ᱧᱟᱢ ᱠᱮᱫᱮᱭᱟ, ᱭᱟ, ᱤᱱ ᱦᱤᱞᱳᱜ ᱜᱮ ᱵᱟᱹᱦᱩ ᱠᱩᱲᱤ ᱥᱟᱞᱟᱜ ᱫᱚ᱾ ᱱᱩᱭ ᱫᱚ ᱪᱮᱫ ᱰᱟᱺᱜᱩᱣᱟᱹ ᱠᱩᱲᱤ ᱫᱚ ᱵᱟᱝ ᱡᱩᱴᱟᱹᱣᱟᱭ ᱠᱟᱱᱟ᱾ ᱩᱦᱩᱸ᱾ ᱱᱩᱭᱟᱜ ᱢᱚᱱᱮ ᱠᱷᱟᱨᱟᱯ ᱜᱮᱭᱟ, ᱱᱩᱭᱟᱜ ᱩᱭᱦᱟᱹᱨ ᱠᱷᱟᱨᱟᱯ ᱜᱮᱭᱟ᱾ ᱚᱱᱟᱛᱮ ᱯᱟᱨᱟ ᱠᱚ ᱢᱮᱱᱟ, ᱱᱩᱠᱩ ᱵᱟᱹᱦᱩ ᱠᱩᱲᱤ ᱟᱨ ᱰᱟᱺᱜᱩᱣᱟᱹ ᱠᱚᱲᱟ ᱤᱫᱤ ᱠᱟᱛᱮᱫ ᱵᱟᱹᱦᱩ ᱠᱩᱲᱤ ᱢᱚᱱᱮ ᱥᱩᱭ ᱥᱩᱛᱟᱹᱢ ᱞᱮᱠᱟ ᱟᱨ ᱰᱟᱺᱜᱩᱣᱟᱹ ᱠᱚᱲᱟ ᱢᱚᱱᱮ ᱦᱮᱰᱮᱡ ᱫᱟᱠᱟ ᱞᱮᱠᱟ᱾